ᱜᱟᱛᱮ, ᱥᱟᱱᱟᱢ ᱠᱚ ᱡᱚᱦᱟᱨ ᱜᱮ ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱥᱮᱛᱟᱜ ᱨᱮᱜᱮ ᱥᱴᱮᱥᱚᱱ ᱦᱮᱡ ᱦᱩᱭ ᱞᱮᱱᱟ ᱢᱤᱫ ᱦᱚᱲ ᱜᱮ ᱥᱮᱴᱮᱨ ᱞᱟᱹᱜᱤᱫ᱾ ᱟᱨ ᱱᱚᱜᱼᱚᱭ ᱱᱤᱛᱚᱜ ᱢᱤᱱᱟᱹᱧᱟ ᱥᱟᱠᱪᱤ ᱨᱮ ᱱᱚᱣᱟ ᱜᱟᱹᱰᱤ ᱛᱮᱜᱮ᱾ ᱟᱨ ᱢᱟᱲᱟᱝ ᱨᱮ ᱢᱮᱱᱟᱜᱼᱟ ᱥᱟᱠᱪᱤ ᱡᱩᱵᱽᱞᱤ ᱯᱟᱨᱠ ᱜᱮᱴ ᱴᱟᱜ᱾ ᱚᱱᱟ ᱫᱚ ᱠᱟᱱᱟ ᱥᱟᱠᱪᱤ ᱡᱩᱵᱽᱞᱤ ᱯᱟᱨᱠ ᱜᱮᱴ᱾ ᱟᱨ ᱱᱤᱛᱚᱜ ᱫᱚ ᱚᱲᱟᱜ ᱥᱮᱱ ᱪᱟᱞᱟᱜ ᱦᱩᱭᱩᱜᱼᱟ᱾ ᱪᱚᱞᱚ ᱛᱚᱵᱮ ᱚᱲᱟᱜ ᱥᱮᱱ ᱵᱚ ᱪᱟᱞᱟᱜᱼᱟ᱾ ᱱᱤᱛᱚᱜ ᱫᱚ ᱥᱟᱠᱪᱤ ᱵᱟᱡᱟᱨ ᱥᱮᱱ ᱠᱷᱚᱱ ᱦᱮᱡ ᱦᱩᱭ ᱠᱟᱱᱟ᱾ ᱚᱲᱟᱜ ᱥᱮᱱ ᱠᱷᱚᱱ, ᱚᱲᱟᱜ ᱪᱟᱞᱟᱣ ᱦᱩᱭ ᱞᱮᱱᱟ, ᱨᱮᱭᱟᱲ ᱯᱷᱨᱮᱥ ᱵᱟᱲᱟ ᱠᱟᱛᱮ ᱦᱮᱡ ᱦᱩᱭ ᱮᱱᱟ᱾ ᱱᱤᱛᱚᱜ ᱫᱚ ᱦᱮᱡ ᱦᱩᱭ ᱠᱟᱱᱟ ᱥᱟᱯᱷᱟ ᱨᱩᱢ, ᱱᱚᱣᱟ ᱫᱚᱠᱚ ᱛᱤᱨᱩᱞᱰᱤ ᱥᱮᱱ ᱨᱮ ᱢᱮᱱᱟᱜᱼᱟ᱾ ᱛᱤᱨᱩᱞᱰᱤ ᱵᱟᱲᱟᱭ ᱜᱮᱭᱟ ᱯᱮ ᱡᱚᱛᱚ ᱦᱚᱲ, ᱛᱤᱨᱩᱞᱰᱤ ᱥᱮᱱ ᱫᱚ ᱜᱤᱛᱤᱞ ᱠᱚ ᱧᱟᱢᱚᱜᱼᱟ᱾ ᱱᱚᱜᱼᱚᱭ ᱱᱚᱣᱟ ᱫᱚ ᱠᱟᱱᱟ ᱤᱧᱟᱹᱜ ᱢᱟᱹᱞᱤᱠᱟᱜ ᱜᱤᱛᱤᱞ ᱰᱟᱢᱯ᱾ ᱱᱤᱛᱚᱜ ᱫᱚ ᱜᱤᱛᱤᱞ ᱠᱚ ᱡᱚᱛᱚ ᱟᱹᱠᱷᱨᱤᱧ ᱪᱟᱵᱟ ᱟᱠᱟᱫ ᱱᱟᱦᱟᱜ᱾ ᱱᱤᱛᱚᱜ ᱜᱟᱰᱟ ᱨᱮ ᱫᱟᱜ ᱟᱸᱡᱮᱫ ᱟᱠᱟᱱᱟ, ᱛᱚ ᱛᱮᱦᱮᱧ ᱠᱷᱚᱱ ᱱᱟᱜ ᱜᱤᱛᱤᱞ ᱨᱟᱠᱟᱵᱟᱠᱚ᱾ ᱟᱨ ᱢᱟᱫᱟ ᱛᱮ ᱠᱟᱹᱴᱤᱡ ᱴᱷᱤᱠ ᱵᱟᱹᱧ ᱵᱩᱡᱷᱟᱹᱣᱮᱫᱼᱟ, ᱦᱚᱞᱟ ᱠᱮᱱᱮᱞ ᱨᱮᱭᱟᱲ ᱤᱧ ᱪᱟᱞᱟᱣ ᱞᱮᱱᱟ, ᱢᱟᱫᱟ ᱧᱟᱢ ᱠᱤᱫᱤᱧᱟ᱾ ᱟᱨ ᱦᱟᱱᱛᱮ ᱨᱮ ᱜᱟᱹᱰᱤ ᱠᱚ ᱛᱤᱸᱜᱩ ᱢᱮᱱᱟᱜᱼᱟ᱾ ᱴᱷᱤᱠ ᱜᱮᱭᱟ, ᱡᱟᱦᱟᱸᱭ ᱠᱚ ᱡᱩᱫᱤ ᱜᱤᱛᱤᱞ ᱠᱚᱯᱮ ᱫᱚᱨᱠᱟᱨᱚᱜ ᱠᱷᱟᱱ ᱠᱷᱚᱵᱚᱨ ᱟᱯᱮ, ᱧᱟᱢᱚᱜᱼᱟ ᱱᱚᱰᱮ᱾ ᱟᱨ ᱱᱤᱛᱚᱜ ᱠᱩᱠᱲᱩ ᱵᱞᱚᱠ ᱥᱮᱱ ᱦᱮᱡ ᱦᱩᱭ ᱠᱟᱱᱟ᱾ ᱟᱨ ᱡᱟᱦᱟᱸᱭ ᱠᱚ ᱡᱩᱫᱤ ᱱᱮᱛᱟᱨ ᱠᱩᱠᱲᱩ ᱥᱮᱱ ᱯᱮ ᱦᱤᱡᱩᱜ ᱠᱟᱱᱟ ᱠᱷᱟᱱ ᱠᱟᱹᱴᱤᱡ ᱥᱟᱵᱫᱷᱟᱱ ᱨᱮᱯᱮ ᱛᱟᱦᱮᱱᱟ᱾ ᱦᱟᱹᱛᱤ ᱠᱚ ᱦᱤᱡᱩᱜ ᱠᱟᱱᱟ ᱥᱤᱧ ᱵᱮᱲᱟ, ᱯᱩᱨᱟᱹ ᱦᱟᱹᱛᱤ ᱠᱚ ᱟᱬᱜᱚ ᱞᱮᱱᱟ ᱱᱤᱛᱚᱜ᱾ ᱚᱱᱟ ᱦᱳᱴᱮᱞ ᱨᱮ ᱡᱚᱢ ᱦᱩᱭᱱᱟ ᱛᱮᱦᱮᱧ ᱫᱚ᱾ ᱦᱤᱡᱩᱜ ᱡᱚᱦᱚᱜ ᱧᱮᱞ ᱦᱩᱭᱱᱟ ᱦᱟᱹᱛᱤ ᱯᱩᱨᱟᱹ ᱠᱚ ᱟᱬᱜᱚᱱ ᱠᱟᱱᱟ ᱥᱤᱧ ᱵᱮᱲᱟ ᱚᱱᱟ ᱠᱩᱠᱲᱩ ᱥᱮᱱ᱾ ᱛᱚ ᱡᱟᱦᱟᱸᱭ ᱜᱮ ᱡᱩᱫᱤ ᱯᱮ ᱦᱤᱡᱩᱜᱼᱟ ᱠᱷᱟᱱ ᱠᱟᱹᱴᱤᱡ ᱥᱟᱵᱫᱷᱟᱱ ᱨᱮᱯᱮ ᱛᱟᱦᱮᱱᱟ᱾ ᱵᱟᱡᱟᱨ ᱥᱚᱵᱽᱡᱤ ᱦᱟᱛᱟᱣ ᱦᱮᱡ ᱦᱩᱭ ᱠᱟᱱᱟ᱾ ᱚᱱᱟ ᱠᱟᱱᱟ ᱪᱟᱱᱰᱤᱞ ᱵᱟᱡᱟᱨ᱾ ᱪᱚᱞᱚ ᱠᱟᱹᱴᱤᱡ ᱥᱚᱵᱽᱡᱤ ᱠᱚᱵᱚ ᱦᱟᱛᱟᱭᱟ ᱱᱤᱛᱚᱜ᱾ ᱥᱚᱵᱽᱡᱤ ᱠᱚ ᱦᱟᱛᱟᱭᱟ᱾ ᱠᱮᱢᱚᱱ ᱵᱟᱸᱫᱷᱟ? ᱟᱨ ᱮᱭ ᱵᱷᱚᱨᱵᱚᱴᱤ? ᱵᱟᱭᱜᱚᱱ? কত বলছি এটা? মাল আগে দেখে লো, মাল একটা এবারে খারাপ হয়ে দেখো। সব জিনিসটা দেখে লো। হ্যাঁ। বেগুন কত? বেগুন 50। রমা কেমন দিচ্ছে? রমা কত বললে রমা? হ্যাঁ, হ্যাঁ, ঠিক আছে। হ্যাঁ? কত দিয়ে বললে? 40। বেগুন 50। আধা কিলো দাও না। চার মিনিট রে বাবা, বেগুনটা ধরে দেখো। দেশি বাবা, দেশি। বরবটি কেমন? 40 টাকা। ᱚᱱᱟ ᱵᱚᱨᱵᱚᱴᱤ ᱠᱟᱛᱷᱟ ᱦᱩᱭᱩᱜ ᱠᱟᱱᱟ, ᱵᱚᱦᱩᱛ ᱢᱟᱦᱜᱟ ᱥᱚᱵᱽᱡᱤ᱾ ᱦᱮᱸ? তিনটে 20 টাকা, আধা কিলো 30 টাকা। তিনটে 20 টাকা। আর বরবটি? ভেন্ডি আধা কিলো 30। বরবটি? আধা কিলো 20। কাল্লা বরবটি। ᱫᱚ ᱮᱭ ᱥᱟᱠᱴᱟ ᱫᱚ᱾ কত দিন আধা কিলো? ᱥᱚᱵᱽᱡᱤ ᱦᱟᱛᱟᱣ ᱦᱩᱭᱱᱟ᱾ ᱚᱲᱟᱜ ᱥᱮᱴᱮᱨ ᱦᱩᱭᱱᱟ᱾ ᱟᱨ ᱚᱲᱟᱜ ᱨᱮ ᱞᱟᱭᱤᱱ ᱠᱚᱦᱚᱸ ᱵᱟᱹᱱᱩᱜᱼᱟ, ᱧᱮᱞ ᱫᱟᱲᱮᱭᱟᱜ ᱠᱟᱱᱟ ᱯᱮ, ᱧᱩᱛ ᱧᱩᱛ ᱜᱮ ᱧᱮᱞᱚᱜ ᱠᱟᱱᱟ᱾ ᱟᱨ ᱵᱷᱤᱰᱤᱭᱳ ᱫᱚ ᱢᱩᱪᱟᱹᱫᱟ ᱱᱚᱰᱮ ᱜᱮ᱾ ᱧᱟᱯᱟᱢ ᱱᱮᱠᱥᱴ ᱵᱷᱤᱰᱤᱭᱳ ᱨᱮ᱾ ᱥᱟᱱᱟᱢ ᱠᱚ ᱡᱚᱦᱟᱨ᱾